ᱡᱚᱦᱟᱨ ᱜᱮ, ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱧᱮᱞ ᱟᱹᱜᱩ ᱟᱠᱟᱫᱟ ᱵᱚᱱ, ᱥᱟᱶᱛᱟ ᱨᱮ ᱟᱹᱰᱤ ᱟᱭᱢᱟ ᱞᱮᱠᱟᱱᱟᱜ ᱡᱚᱯᱲᱟᱣ ᱢᱮᱱᱟᱜ ᱛᱟᱵᱚᱱᱟ᱾ ᱵᱤᱥᱮᱥ ᱠᱟᱭᱛᱮ ᱵᱟᱯᱞᱟ ᱚᱠᱛᱮ ᱨᱮ ᱡᱟᱦᱟᱸ ᱟᱵᱚ ᱵᱚᱱ ᱧᱮᱞ ᱟᱠᱟᱫᱟ ᱱᱟᱹᱴᱩᱣᱟᱹ ᱫᱚᱱ, ᱱᱟᱹᱴᱩᱣᱟᱹ ᱫᱚᱱ ᱚᱠᱟ ᱠᱷᱚᱱ ᱮᱦᱚᱵ ᱟᱠᱟᱱᱟ, ᱱᱚᱣᱟ ᱦᱚᱸ ᱠᱚᱢ ᱵᱮᱥᱤ ᱵᱚᱱ ᱵᱟᱰᱟᱭ ᱜᱮᱭᱟ᱾ ᱢᱮᱱᱠᱷᱟᱱ ᱛᱮᱦᱮᱧ ᱟᱵᱚ ᱵᱚᱱ ᱧᱟᱢ ᱟᱠᱟᱫ ᱠᱚᱣᱟ ᱡᱟᱦᱟᱸᱭ ᱠᱚᱫᱚ ᱮᱱᱟᱱ ᱦᱤᱞᱳᱜ ᱠᱷᱚᱱ ᱱᱚᱣᱟ ᱱᱟᱹᱴᱩᱣᱟᱹ ᱠᱚ ᱫᱚᱱᱮᱫ ᱠᱟᱱᱟ ᱟᱨ ᱟᱹᱰᱤ ᱟᱭᱢᱟ ᱡᱟᱭᱜᱟ ᱠᱚ ᱟᱥᱮᱱ ᱟᱠᱟᱫ ᱠᱚᱣᱟ᱾ ᱟᱨ ᱚᱱᱟ ᱤᱭᱟᱹ ᱛᱮᱜᱮ ᱛᱮᱦᱮᱧ ᱱᱟᱹᱴᱩᱣᱟᱹ ᱪᱮᱫᱟᱜ ᱵᱚᱱ ᱫᱚᱱᱟ, ᱱᱚᱣᱟ ᱨᱮᱭᱟᱜ ᱛᱮᱛᱮᱫ ᱛᱮᱫ ᱪᱮᱫ ᱠᱟᱱᱟ, ᱱᱚᱣᱟ ᱜᱮ ᱟᱵᱚ ᱵᱟᱰᱟᱭ ᱡᱚᱝ ᱨᱮᱭᱟᱜ ᱵᱚᱱ ᱠᱩᱨᱩᱢᱩᱴᱩᱭᱟ᱾ ᱡᱚᱦᱟᱨ ᱜᱮ᱾ ᱱᱚᱜᱼᱚᱭ ᱡᱮ ᱱᱟᱹᱴᱩᱣᱟᱹ ᱟᱯᱮ ᱯᱮ ᱫᱚᱱᱮᱫ ᱠᱟᱱᱟ, ᱱᱚᱣᱟ ᱢᱟ ᱟᱹᱰᱤ ᱢᱚᱡᱽ ᱠᱟᱛᱷᱟ, ᱢᱮᱱᱠᱷᱟᱱ ᱱᱟᱹᱴᱩᱣᱟᱹ ᱪᱮᱫᱟᱜ ᱵᱚᱱ ᱫᱚᱱᱟ, ᱚᱠᱟ ᱠᱷᱚᱱ ᱱᱚᱣᱟ ᱨᱮᱭᱟᱜ ᱮᱦᱚᱵ ᱛᱮᱫ ᱡᱟᱱᱟᱢ ᱟᱠᱟᱱᱟ? ᱟᱹᱰᱤ ᱫᱤᱱ ᱱᱩᱠᱤᱱ ᱢᱟᱹᱨᱰᱤ ᱟᱨ ᱠᱤᱥᱠᱩ ᱠᱤᱥᱟᱹᱬ ᱡᱚᱠᱷᱚᱱ ᱠᱤᱱ ᱛᱟᱦᱮᱸ ᱠᱟᱱᱟ, ᱟᱵᱚ ᱯᱨᱤᱛᱷᱤᱵᱤ ᱨᱮ ᱡᱚᱠᱷᱚᱱ ᱯᱳᱭᱞᱳ ᱡᱟᱱᱟᱢᱚᱜ ᱥᱚᱢᱚᱭ, ᱩᱱ ᱡᱚᱠᱷᱟᱡ ᱡᱮᱢᱚᱱ ᱩᱱᱠᱤᱱᱟᱜ ᱢᱤᱫᱴᱮᱡ ᱛᱚᱠᱡᱚᱠ ᱞᱟᱹᱲᱦᱟᱹᱭ ᱛᱟᱦᱮᱸ ᱠᱟᱱᱟ᱾ ᱚᱱᱟ ᱛᱟᱭᱱᱚᱢ ᱟᱵᱚ ᱡᱚᱠᱷᱚᱱ ᱢᱟᱹᱱᱢᱤ ᱤᱭᱟᱹ ᱠᱟᱛᱮ, ᱥᱤᱨᱡᱚᱱ ᱠᱟᱛᱮ, ᱢᱟᱹᱱᱢᱤ ᱥᱤᱨᱡᱚᱱ ᱠᱟᱛᱮ ᱢᱟᱹᱱᱢᱤ ᱡᱮ ᱱᱚᱝᱠᱟ ᱠᱚ ᱤᱭᱟᱹ ᱠᱮᱫᱟ, ᱫᱟᱜ ᱵᱟᱯᱞᱟ ᱥᱚᱢᱚᱭ ᱨᱮᱱᱟᱜ ᱟᱞᱟᱫᱟ ᱢᱮᱱᱟᱜᱼᱟ, ᱛᱟᱨᱯᱚᱨᱮ ᱱᱚᱣᱟ ᱟᱵᱚ ᱫᱟᱨᱟᱢᱚᱜ ᱥᱚᱢᱚᱭ ᱨᱮᱱᱟᱜ ᱢᱤᱫᱴᱮᱱ ᱟᱪᱟᱨ ᱵᱤᱪᱟᱹᱨ ᱟᱞᱟᱫᱟ ᱢᱮᱱᱟᱜᱼᱟ᱾ ᱟᱵᱚ ᱫᱚ ᱵᱟᱹᱨᱭᱟᱹᱛ ᱠᱚᱠᱚ ᱦᱤᱡᱩᱜᱼᱟ ᱴᱷᱮᱸᱜᱟ ᱟᱛᱮ ᱥᱮ ᱯᱷᱤᱨᱤ ᱟᱛᱮ᱾ ᱟᱫᱚ ᱩᱱᱠᱩ ᱠᱚ ᱦᱤᱡᱩᱜᱼᱟ, ᱛᱟᱦᱚᱞᱮ ᱴᱚᱞᱟ ᱨᱮᱱ ᱦᱚᱲ ᱠᱚᱠᱚ ᱢᱮᱱᱟ, ᱛᱟᱭ ᱛᱚ ᱩᱱᱠᱩ ᱴᱷᱮᱸᱜᱟ ᱟᱛᱮ ᱟᱨ ᱯᱷᱤᱨᱤ ᱟᱛᱮ ᱠᱚ ᱦᱮᱡ ᱮᱱᱟ, ᱛᱟᱦᱚᱞᱮ ᱟᱵᱚ ᱫᱚ ᱮᱠᱮᱱ ᱛᱮᱵᱚᱱ ᱪᱟᱞᱟᱜᱼᱟ, ᱟᱵᱚ ᱦᱚᱸ ᱪᱚᱞᱚ ᱵᱚᱱ ᱴᱷᱮᱸᱜᱟ ᱟᱨ ᱯᱷᱤᱨᱤ ᱟᱛᱮ᱾ ᱟᱫᱚ ᱩᱱᱠᱩ ᱜᱮ ᱠᱩᱞᱦᱤ ᱢᱩᱪᱟᱹᱫ ᱨᱮᱠᱚ ᱧᱟᱯᱟᱢᱟ, ᱧᱟᱯᱟᱢᱟᱠᱚ, ᱚᱸᱰᱮ ᱠᱚ ᱯᱩᱯᱩᱞᱤᱜᱼᱟ᱾ ᱩᱱ ᱥᱚᱢᱚᱭ ᱜᱮ ᱯᱩᱯᱩᱞᱤ ᱯᱩᱯᱩᱞᱤ ᱛᱮ ᱟᱠᱚᱣᱟᱜ ᱴᱷᱤᱠ ᱠᱟᱛᱷᱟ ᱯᱟᱱᱛᱮᱭᱮᱱ ᱜᱮ᱾ ᱟᱫᱚ ᱩᱱ ᱡᱚᱠᱷᱟᱱ ᱜᱮ ᱵᱚᱞᱮ ᱟᱫᱚ ᱴᱚᱞᱟ ᱥᱮᱫ ᱠᱚ ᱤᱫᱤ ᱠᱚᱣᱟ᱾ ᱟᱨ ᱵᱟᱠᱷᱟᱡ ᱫᱚ ᱚᱱᱟ ᱞᱟᱦᱟ ᱨᱮᱫᱚ ᱵᱟᱠᱚ ᱵᱚᱞᱚ ᱦᱚᱪᱚ ᱠᱚᱣᱟ, ᱥᱮ ᱫᱟᱜ ᱦᱚᱸ ᱫᱟᱜ ᱵᱟᱠᱚ ᱧᱩ ᱦᱚᱪᱚ ᱠᱚᱣᱟ, ᱥᱮ ᱡᱟᱦᱟᱱᱟᱜ ᱦᱚᱸ ᱵᱟᱠᱚ ᱵᱚᱞᱚ ᱦᱚᱪᱚ ᱠᱚᱣᱟ᱾ ᱡᱟᱦᱟᱸ ᱵᱚᱞᱚ ᱞᱮᱱᱠᱷᱟᱡ ᱰᱟᱲᱚᱢ ᱠᱚ ᱮᱢ ᱦᱩᱭᱩᱜ ᱛᱟᱠᱚᱣᱟ᱾ ᱚᱱᱟᱜᱮ ᱞᱟᱥ ᱨᱮ ᱟᱨᱦᱚᱸ ᱡᱚᱠᱷᱚᱱ ᱵᱟᱯᱞᱟ ᱢᱩᱪᱟᱹᱫ ᱵᱟᱲᱟ ᱠᱟᱛᱮ ᱥᱮ ᱵᱟᱸᱫᱟ ᱦᱚᱯᱚᱱ ᱦᱩᱭ ᱵᱟᱲᱟ ᱠᱟᱛᱮ, ᱱᱚᱝᱠᱟ ᱟᱨᱦᱚᱸ ᱢᱤᱫᱴᱮᱡ ᱜᱟᱞᱢᱟᱨᱟᱣ ᱢᱮᱱᱟᱜᱼᱟ᱾ ᱛᱟᱞᱟ ᱠᱩᱞᱦᱤ ᱨᱮ ᱢᱟᱺᱡᱷᱤ ᱛᱷᱟᱱ ᱨᱮ ᱵᱤᱫᱟᱹᱜ ᱥᱚᱢᱚᱭ ᱦᱟᱺᱰᱤ ᱠᱚ ᱪᱚᱰᱚᱨᱟ᱾ ᱦᱟᱺᱰᱤ ᱪᱚᱰᱚᱨ ᱥᱚᱢᱚᱭ ᱟᱨᱦᱚᱸ ᱢᱤᱫᱴᱮᱡ ᱢᱟᱛᱠᱚᱢ ᱵᱩᱴᱟᱹ ᱨᱮᱠᱚ, ᱢᱟᱛᱠᱚᱢ ᱵᱩᱴᱟᱹ ᱨᱮᱠᱚ ᱜᱟᱞᱢᱟᱨᱟᱣᱟ ᱡᱮ ᱪᱮᱫ ᱠᱚ ᱪᱤᱠᱟ ᱠᱮᱫᱟ, ᱪᱮᱫ ᱠᱚ ᱡᱤᱢᱟᱹ ᱞᱮᱫᱟ ᱥᱮ ᱠᱚ ᱵᱟᱠᱚ ᱡᱤᱢᱟᱹ ᱞᱮᱫᱟ᱾ ᱡᱚᱜᱽ ᱢᱟᱺᱡᱷᱤ ᱡᱤᱢᱟᱹ ᱠᱚ ᱛᱟᱦᱮᱱ ᱡᱟᱦᱟᱱᱟᱜ ᱠᱚ ᱡᱤᱱᱤᱥ ᱥᱟᱯᱟᱵ ᱟᱠᱚ ᱡᱚᱢ ᱵᱟᱵᱚᱫ ᱛᱮ, ᱚᱱᱟ ᱠᱚ ᱡᱩᱫᱤ ᱵᱟᱠᱚ ᱡᱤᱢᱟᱹ ᱞᱮᱠᱷᱟᱡ ᱩᱱᱠᱩ ᱟᱨᱦᱚᱸ ᱵᱟᱹᱨᱭᱟᱹᱛ ᱠᱚ ᱰᱟᱲᱚᱢ ᱠᱚ ᱧᱟᱢ ᱮᱫᱟ᱾ ᱱᱚᱜᱼᱚ ᱱᱚᱝᱠᱟ ᱠᱟᱛᱮᱫ ᱜᱮ ᱟᱵᱚ ᱥᱟᱱᱛᱟᱲᱟᱜ ᱟᱹᱨᱤᱪᱟᱹᱞᱤ ᱱᱤᱛ ᱦᱚᱸ ᱪᱟᱞᱟᱜ ᱠᱟᱱ ᱜᱮᱭᱟ ᱟᱨ ᱵᱚᱱ ᱪᱟᱞᱟᱣ ᱤᱫᱤᱭᱟ᱾ ᱟᱨᱵᱚᱱ ᱫᱚᱦᱚᱭᱟ, ᱱᱮᱜᱼᱮ ᱱᱤᱭᱟᱹ ᱜᱮ ᱢᱮᱱ ᱠᱟᱛᱮᱫ ᱵᱚᱞᱮ ᱟᱞᱮ ᱦᱚᱸ᱾ ᱢᱮᱱᱠᱷᱟᱱ ᱱᱚᱜᱼᱚᱭ ᱱᱟᱹᱴᱩᱣᱟᱹ ᱫᱚᱱ ᱫᱚ ᱪᱮᱫᱟᱜ? ᱱᱟᱹᱴᱩᱣᱟᱹ ᱫᱚᱱ ᱫᱚ ᱦᱩᱭᱩᱜ ᱠᱟᱱᱟ, ᱱᱩᱠᱩ ᱡᱮᱠᱚ ᱦᱮᱡ ᱠᱟᱱᱟ, ᱟᱠᱚ ᱠᱚ ᱢᱤᱫᱴᱮᱡ ᱛᱟᱞᱟᱨᱮ ᱛᱟᱦᱮᱱᱟ ᱢᱟᱡᱷᱮ ᱨᱮᱱ ᱦᱚᱲ, ᱩᱱᱤ ᱡᱚᱠᱷᱚᱱ ᱵᱟᱹᱦᱩ ᱯᱟᱦᱴᱟ ᱥᱮᱫ ᱠᱚ ᱢᱮᱛᱟᱭᱟ, ᱟᱢᱨᱮᱱ ᱚᱸᱰᱮ ᱠᱚ ᱫᱚᱱ ᱦᱟᱛᱟᱲ ᱦᱚᱪᱚᱱ, ᱫᱚᱱ ᱦᱟᱛᱟᱲ ᱦᱚᱪᱚᱱ ᱠᱚ, ᱛᱟᱨᱯᱚᱨᱮ ᱟᱛᱳ ᱨᱮᱱ ᱠᱚ ᱪᱟᱞᱟᱜᱼᱟ᱾ ᱟᱛᱳ ᱨᱮᱱ ᱠᱚ ᱫᱚᱱ ᱫᱚᱱ ᱛᱮ ᱩᱱᱠᱩ ᱫᱚᱠᱚ ᱱᱚᱝᱠᱟᱭᱮᱫᱟ, ᱢᱮᱱ ᱫᱟᱠᱚ ᱩᱱᱠᱩ ᱠᱟᱹᱯᱤ ᱴᱷᱮᱸᱜᱟ ᱯᱷᱤᱨᱤᱭᱟᱛᱮ ᱠᱚ ᱦᱮᱡ ᱟᱠᱟᱱᱟ, ᱛᱟᱦᱚᱞᱮ ᱩᱱᱠᱩ ᱞᱟᱹᱲᱦᱟᱹᱭ ᱠᱚ ᱦᱮᱡ ᱟᱠᱟᱱᱟ ᱥᱮ ᱪᱮᱫ? ᱪᱚᱞᱚ ᱦᱚᱸ ᱟᱵᱚ ᱥᱮᱫ ᱦᱚᱸ ᱴᱷᱮᱸᱜᱟ ᱟᱨ ᱯᱷᱤᱨᱤ ᱩᱰᱩᱠ ᱛᱟᱵᱚᱱ ᱯᱮ, ᱧᱮᱞ ᱠᱚᱣᱟ ᱵᱚᱱ ᱪᱮᱫ ᱞᱮᱠᱟᱱ ᱠᱚ ᱦᱮᱡ ᱟᱠᱟᱱᱟ᱾ ᱟᱫᱚ ᱚᱸᱰᱮ ᱫᱚ ᱢᱤᱫᱴᱮᱡ ᱞᱟᱹᱲᱦᱟᱹᱭ ᱞᱮᱠᱟ ᱡᱳᱜᱽᱜᱚ ᱦᱩᱭᱱᱟ᱾ ᱟᱫᱚ ᱚᱱᱮ ᱚᱱᱟ ᱜᱮᱠᱚ ᱟᱹᱰᱤ ᱫᱤᱱ ᱦᱟᱲᱟᱢ ᱠᱚᱠᱚ ᱜᱟᱞᱢᱟᱨᱟᱣ ᱟᱹᱜᱩ ᱠᱟᱜᱼᱟ, ᱵᱤᱪᱟᱹᱨ ᱟᱹᱜᱩ ᱠᱟᱜᱼᱟ, ᱤᱱᱠᱟ ᱠᱟᱛᱮ ᱜᱮ ᱱᱮᱛᱟᱨ ᱦᱚᱸ ᱪᱟᱞᱟᱜ ᱠᱟᱱᱟ, ᱱᱤᱝᱠᱟ ᱜᱮ ᱵᱚᱱ ᱫᱚᱦᱚ ᱟᱹᱜᱩᱭᱮᱫᱟ᱾ ᱡᱟᱦᱟᱸ ᱟᱢᱮᱢ ᱞᱟᱹᱭ ᱠᱮᱫᱟ, ᱱᱚᱣᱟ ᱥᱚᱸᱜᱮ ᱯᱟᱥᱮᱡ ᱟᱭᱢᱟ ᱦᱚᱲᱟᱜ ᱜᱮ ᱵᱟᱝ ᱯᱟᱱᱛᱮᱜᱼᱟ, ᱱᱚᱣᱟ ᱤᱭᱟᱹ ᱛᱮᱜᱮ ᱵᱟᱝ ᱯᱟᱱᱛᱮᱜᱼᱟ, ᱡᱮᱞᱮᱠᱟ ᱢᱤᱫ ᱵᱟᱨ ᱠᱟᱛᱷᱟ ᱵᱟᱰᱟᱭ ᱟᱠᱟᱱᱟ ᱡᱮ ᱛᱤᱱᱨᱮ ᱱᱩᱭ ᱢᱟᱹᱨᱰᱤ ᱠᱤᱥᱟᱹᱬ ᱟᱨ ᱠᱤᱥᱠᱩ ᱨᱟᱯᱟᱡᱽ ᱱᱩᱠᱤᱱ ᱛᱟᱞᱟᱨᱮ ᱵᱮᱱᱮ ᱵᱟᱹᱭᱨᱤ ᱛᱟᱦᱮᱸ ᱠᱟᱱᱟ, ᱟᱨ ᱵᱮᱱᱮ ᱵᱟᱹᱭᱨᱤ ᱛᱟᱦᱮᱸ ᱠᱟᱱᱟ, ᱢᱮᱱᱠᱷᱟᱱ ᱩᱱᱠᱤᱱ ᱨᱮᱱ ᱠᱚᱲᱟ ᱠᱩᱲᱤ ᱫᱚ ᱠᱩᱥᱤ ᱠᱩᱯᱩᱥᱤ ᱞᱮᱱᱟ ᱠᱤᱱ, ᱟᱨ ᱛᱤᱱᱨᱮ ᱱᱩᱭ ᱠᱚᱲᱟ ᱥᱮᱫ ᱠᱷᱚᱱ ᱠᱚ ᱪᱟᱞᱟᱣ ᱞᱮᱱᱟ ᱩᱱᱤ ᱠᱩᱲᱤ ᱟᱹᱜᱩᱭᱮ ᱞᱟᱹᱜᱤᱫ, ᱟᱨ ᱩᱱ ᱡᱚᱠᱷᱟᱡ ᱱᱚᱝᱠᱟᱱ ᱠᱷᱟᱹᱯᱟᱹᱨᱤ ᱞᱮᱠᱟ ᱦᱩᱭ ᱞᱮᱱᱟ, ᱟᱨ ᱚᱱᱟᱜᱮ ᱫᱤᱥᱟᱹ ᱫᱚᱦᱚᱭ ᱞᱟᱹᱜᱤᱫ ᱱᱚᱝᱠᱟᱱᱟᱜ ᱱᱚᱣᱟ ᱱᱟᱹᱴᱩᱣᱟᱹ ᱫᱚᱱ ᱟᱵᱚ ᱵᱚᱱ ᱤᱭᱟᱹᱭᱮᱫ ᱠᱟᱱᱟ᱾ ᱟᱨ ᱡᱟᱨ ᱡᱚᱱᱱᱮ ᱜᱮ ᱱᱚᱣᱟ ᱨᱮᱭᱟᱜ ᱱᱟᱹᱴᱩᱣᱟᱹ ᱫᱚᱱ ᱚᱠᱛᱮ ᱨᱮ ᱟᱵᱚ ᱵᱚᱱ ᱧᱮᱞᱟ ᱯᱷᱤᱨᱤ ᱛᱟᱦᱮᱱ ᱠᱟᱱᱟ, ᱦᱮᱸ, ᱱᱚᱝᱠᱟᱱ ᱞᱟᱹᱲᱦᱟᱹᱭ ᱥᱟᱯᱟᱵ ᱜᱮ ᱛᱟᱦᱮᱱ ᱠᱟᱱᱟ᱾ ᱦᱮᱸ, ᱛᱚ ᱱᱚᱜᱼᱚ ᱱᱚᱣᱟᱴᱟᱜ ᱛᱤᱱᱟᱹᱜ ᱜᱟᱱ ᱡᱚᱛᱷᱟᱛᱟᱜ ᱮᱢ ᱢᱮᱱ ᱦᱚᱪᱚᱭᱮᱫᱟ ᱟᱢ? ᱟᱫᱚ ᱮᱱᱛᱮᱫ ᱩᱱᱠᱤᱱ ᱢᱟ ᱠᱷᱟᱹᱫᱤ ᱟᱨ ᱵᱟᱹᱫᱤ ᱠᱤᱱ ᱛᱟᱦᱮᱸ ᱠᱟᱱ, ᱚᱱᱟᱛᱮ ᱠᱤᱥᱠᱩ ᱨᱟᱡᱽ ᱢᱟᱹᱨᱰᱤ ᱠᱤᱥᱟᱹᱬ ᱫᱚ ᱩᱱᱠᱤᱱ ᱵᱟᱱᱟ ᱦᱚᱲ ᱜᱮ ᱨᱟᱡᱽ᱾ ᱵᱟᱱᱟ ᱦᱚᱲ ᱜᱮ ᱨᱟᱡᱽ ᱠᱤᱱ ᱛᱟᱦᱮᱱ ᱠᱷᱟᱱ ᱫᱚ ᱵᱟᱱᱟ ᱦᱚᱲᱟᱜ ᱜᱮ ᱩᱱᱠᱤᱱ ᱫᱚ ᱯᱟᱣᱟᱨ ᱫᱚ ᱰᱷᱮᱨ ᱜᱮ ᱛᱟᱦᱮᱸ ᱠᱟᱱ ᱛᱟᱹᱠᱤᱱᱟ᱾ ᱚᱱᱟ ᱛᱮᱜᱮ ᱩᱱ ᱡᱚᱠᱷᱟᱡ ᱜᱮ ᱠᱚᱲᱟ ᱯᱚᱠᱠᱷᱚ ᱠᱷᱚᱡ ᱥᱮ ᱢᱟᱹᱨᱰᱤ ᱦᱚᱸᱭ ᱛᱟᱦᱮᱸ ᱠᱟᱱ ᱥᱮ ᱠᱤᱥᱠᱩ ᱦᱚᱸᱭ ᱛᱟᱦᱮᱸ ᱠᱟᱱ, ᱡᱟᱦᱟᱱ ᱯᱚᱠᱠᱷᱚ ᱜᱮ ᱢᱤᱫᱴᱮᱡ ᱠᱚᱲᱟᱭ ᱛᱟᱦᱮᱸ ᱠᱟᱱᱟ ᱥᱮ, ᱩᱱᱠᱤᱱ ᱫᱚ ᱱᱚᱜᱼᱚ ᱱᱚᱝᱠᱟ ᱠᱟᱛᱮᱫ ᱜᱮᱠᱤᱱ ᱞᱟᱹᱲᱦᱟᱹᱭ ᱠᱟᱛᱮᱫ ᱜᱮᱠᱤᱱ ᱵᱟᱹᱦᱩ ᱫᱚᱠᱤᱱ ᱟᱹᱜᱩ ᱞᱮᱫᱮᱭᱟ᱾ ᱚᱱᱟ ᱠᱷᱟᱹᱛᱤᱨ ᱛᱮ ᱱᱤᱛ ᱦᱚᱸ ᱵᱚᱞᱮ ᱱᱚᱝᱠᱟ ᱜᱮ ᱴᱷᱮᱸᱜᱟ ᱯᱷᱤᱨᱤ ᱟᱛᱮ ᱜᱮᱵᱚ ᱵᱟᱹᱨᱭᱟᱹᱛᱚᱜ ᱵᱚᱱ ᱪᱟᱞᱟᱜ ᱠᱟᱱᱟ᱾ ᱟᱯᱮ ᱡᱮ ᱱᱚᱜᱼᱚᱭ ᱯᱮ ᱫᱚᱱᱮᱫ ᱠᱟᱱ, ᱥᱮ ᱱᱚᱣᱟ ᱱᱟᱹᱴᱩᱣᱟᱹ ᱯᱮ ᱮᱱᱮᱡ ᱠᱟᱱ, ᱛᱤᱱᱟᱹᱜ ᱥᱮᱨᱢᱟ ᱠᱷᱚᱱ ᱥᱮ ᱟᱨ ᱚᱠᱚᱭ ᱪᱮᱫ ᱟᱫ ᱯᱮ ᱛᱟᱦᱮᱸ ᱠᱟᱱᱟ? ᱟᱞᱮ ᱫᱚ ᱛᱚᱠᱷᱚᱱ ᱦᱟᱲᱟᱢ ᱠᱚᱠᱚ ᱛᱟᱦᱮᱸ ᱠᱟᱱᱟ, ᱧᱮᱞ ᱛᱤᱭᱳᱜ ᱞᱟᱹᱜᱤᱫ ᱱᱚᱝᱠᱟ ᱥᱟᱯᱟᱵ ᱱᱤᱭᱟᱹ ᱫᱚ, ᱵᱚᱞᱮ ᱰᱨᱮᱥ ᱱᱤᱭᱟᱹ ᱫᱚ ᱵᱟᱠᱚ ᱫᱚᱱᱮᱫ ᱛᱟᱦᱮᱱᱟ᱾ ᱟᱞᱮ ᱠᱚᱭᱮᱠ 30 ᱵᱚᱪᱷᱚᱨ ᱞᱟᱦᱟ ᱠᱷᱚᱡ ᱢᱚᱴᱟᱢᱩᱴᱤ ᱟᱞᱮ ᱰᱨᱮᱥ ᱱᱤᱭᱟᱹ ᱚᱱᱠᱟ ᱞᱮ ᱵᱟᱨᱦᱮ ᱞᱮ ᱩᱰᱩᱠᱚᱜ ᱠᱟᱱᱟ ᱥᱮ ᱱᱚᱝᱠᱟ ᱠᱚ ᱱᱮᱣᱛᱟᱭᱮᱫ ᱞᱮᱭᱟ ᱠᱚ, ᱤᱫᱤᱭᱮᱫ ᱞᱮᱭᱟ᱾ ᱟᱨ ᱚᱱᱟ ᱞᱟᱦᱟ ᱨᱮᱫᱚ ᱦᱟᱲᱟᱢ ᱠᱚᱫᱚ ᱱᱚᱝᱠᱟ ᱵᱷᱟᱴᱟᱝ ᱵᱷᱩᱴᱩᱝ ᱠᱚ ᱫᱚᱱ ᱵᱟᱲᱟᱭᱮᱫ ᱛᱟᱦᱮᱱ ᱠᱚ, ᱫᱟᱨᱟᱢ ᱵᱟᱲᱟᱭᱮᱫ ᱠᱚ ᱛᱟᱦᱮᱱᱟ᱾ ᱚᱱᱟ ᱜᱮᱞᱮ ᱧᱮᱞ ᱛᱤᱭᱳᱜ ᱞᱮᱫᱟ᱾ ᱱᱤᱛᱚᱜ ᱫᱚ ᱛᱷᱚᱲᱟ ᱟᱞᱮ ᱦᱚᱸᱞᱮ ᱥᱟᱵ ᱟᱹᱜᱩ ᱟᱠᱟᱫ ᱛᱮ ᱵᱚᱞᱮ ᱱᱤᱛᱚᱜ ᱦᱚᱸ ᱟᱞᱮ ᱦᱚᱸᱞᱮ ᱠᱟᱞᱪᱟᱨ ᱫᱟᱲᱮᱭᱟᱜ ᱠᱟᱱᱟ, ᱟᱞᱮ ᱞᱮ ᱢᱮᱱ ᱫᱟᱲᱮᱭᱟᱜ ᱠᱟᱱᱟ, ᱵᱟᱠᱷᱟᱡ ᱫᱚ ᱟᱞᱮᱭᱟᱜ ᱦᱚᱸ ᱪᱟᱵᱟ ᱞᱮᱱᱟ, ᱫᱤᱥᱚᱢ ᱨᱮ ᱟᱫᱚᱜ ᱠᱟᱱᱛᱮ ᱟᱞᱮ ᱫᱚ ᱠᱟᱹᱴᱤᱡ ᱪᱟᱞᱟᱝ ᱞᱮ ᱥᱟᱵ ᱫᱚᱦᱚ ᱟᱠᱟᱫᱼᱟ᱾ ᱟᱨ ᱱᱚᱝᱠᱟ ᱟᱯᱮ ᱞᱮᱠᱟ ᱟᱨ ᱚᱠᱟ ᱠᱚᱨᱮ ᱱᱚᱝᱠᱟᱱ ᱢᱮᱱᱟᱜ ᱠᱚᱣᱟ, ᱵᱤᱥᱮᱥ ᱠᱟᱭᱛᱮ ᱱᱟᱹᱴᱩᱣᱟᱹ ᱫᱚᱱ ᱠᱚ? ᱤᱱᱟᱹ ᱟᱯᱮ ᱴᱚᱴᱷᱟ ᱨᱮ ᱟᱨ ᱛᱤᱱᱟᱹᱜ ᱜᱟᱱ ᱫᱚᱞ ᱢᱮᱱᱟᱜᱼᱟ ᱱᱚᱝᱠᱟᱱᱟᱜ? ᱦᱮᱸ, ᱢᱮᱱᱟᱜ ᱠᱚᱜᱮᱭᱟ, ᱮᱠᱷᱚᱱ ᱵᱟᱨ ᱴᱚᱞᱟ ᱜᱟᱱ ᱢᱮᱱᱟᱜ ᱠᱚᱣᱟ, ᱚᱱᱛᱮ ᱠᱚ ᱧᱮᱞᱚᱜ ᱠᱟᱱᱟ᱾ ᱡᱷᱟᱲᱠᱷᱚᱸᱰ, ᱩᱱᱠᱩ ᱫᱚ ᱟᱵᱚ ᱵᱟᱝᱞᱟ, ᱯᱚᱥᱪᱤᱢ ᱵᱟᱝᱞᱟ ᱨᱮᱫᱚ ᱵᱟᱠᱚ ᱦᱩᱭᱩᱜ ᱠᱟᱱᱟ, ᱩᱱᱠᱩ ᱫᱚ ᱡᱷᱟᱲᱠᱷᱚᱸᱰ ᱥᱮᱫ ᱠᱚ ᱞᱮᱠᱷᱟᱜ ᱠᱟᱱᱟ᱾ ᱟᱨ ᱞᱟᱦᱟᱛᱮ ᱠᱷᱚᱱ ᱛᱤᱱᱟᱹᱜ ᱜᱟᱱ ᱠᱚᱢ ᱥᱮ ᱰᱷᱮᱨ, ᱢᱟᱱᱮ ᱞᱟᱦᱟᱛᱮ ᱱᱟᱹᱴᱩᱣᱟᱹ ᱫᱚᱱ ᱪᱮᱫ ᱞᱮᱠᱟ ᱥᱟᱸᱜᱮ ᱛᱟᱦᱮᱸ ᱠᱟᱱᱟ ᱥᱮ ᱱᱮᱛᱟᱨ ᱜᱮ ᱥᱟᱸᱜᱮ ᱧᱮᱞᱚᱜ ᱠᱟᱱᱟ? ᱱᱮᱛᱟᱨ ᱜᱤᱫᱽᱨᱟᱹ ᱠᱚ ᱩᱢᱮᱨ ᱦᱩᱭᱩᱜ ᱠᱟᱱ ᱛᱟᱠᱚᱣᱟ, ᱩᱱᱠᱩ ᱠᱚ ᱢᱮᱱᱫᱟ, ᱛᱟᱭ ᱛᱚ ᱦᱟᱱᱟ ᱴᱚᱞᱟ ᱨᱮᱱ ᱠᱚ ᱱᱚᱝᱠᱟ ᱠᱚ ᱰᱨᱮᱥ ᱱᱤᱭᱟᱹ ᱠᱚ ᱫᱚᱱ ᱫᱟ, ᱟᱵᱚ ᱵᱚᱱ ᱚᱱᱠᱟ ᱵᱚᱱ ᱠᱩᱨᱩᱢᱩᱴᱩᱭᱟ᱾ ᱟᱫᱚ ᱧᱮᱞᱚᱜ ᱠᱟᱱᱟ ᱠᱚ ᱟᱹᱰᱤ ᱫᱤᱱ ᱠᱷᱚᱡ ᱫᱚ ᱱᱮᱛᱟᱨ ᱫᱚ ᱛᱷᱚᱲᱟ ᱠᱚ ᱥᱟᱸᱜᱮ ᱧᱚᱜᱚᱜ ᱠᱟᱱᱟ ᱠᱚ᱾ ᱚᱱᱟ ᱥᱤᱠ ᱛᱮ ᱢᱮᱱ ᱜᱟᱱᱚᱜᱼᱟ ᱡᱮ ᱱᱚᱰᱮ ᱟᱯᱮᱭᱟᱜ ᱫᱚᱞ ᱨᱮ ᱠᱚᱢ ᱩᱢᱮᱨ ᱨᱮᱱ ᱛᱤᱱᱟᱹᱜ ᱜᱟᱱ ᱥᱮᱞᱮᱫ ᱢᱮᱱᱟᱜ ᱠᱚᱣᱟ? ᱚᱱᱮ ᱟᱞᱮ ᱩᱢᱮᱨ ᱠᱷᱚᱡ ᱟᱞᱮ ᱠᱚᱡᱚᱱᱟ ᱢᱮᱱᱟᱜ ᱞᱮᱭᱟ 50, 55, ᱛᱟᱨᱯᱚᱨᱮ 30 ᱨᱮᱱ ᱢᱮᱱᱟᱜ ᱠᱚᱣᱟ ᱰᱷᱮᱨ᱾ ᱟᱪᱪᱷᱟ, ᱚᱱᱟ ᱠᱷᱚᱱ ᱟᱨ ᱠᱟᱹᱴᱤᱡ ᱨᱮᱱ, ᱠᱟᱹᱴᱤᱡ ᱩᱢᱮᱨ ᱨᱮᱱ ᱢᱮᱱᱟᱜ ᱠᱚᱣᱟ ᱥᱮ ᱵᱟᱝ? ᱠᱟᱹᱴᱤᱡ ᱩᱢᱮᱨ ᱨᱮᱱ ᱢᱮᱱᱟᱜ ᱠᱚᱜᱮᱭᱟ ᱜᱚᱴᱟ 20 ᱜᱟᱱ, ᱩᱱᱠᱩ ᱦᱚᱸ ᱵᱚᱞᱮ, ᱟᱫᱚ ᱵᱟᱨ ᱱᱚᱝᱠᱟᱱ ᱥᱚᱢᱚᱭ ᱫᱚ ᱵᱟᱞᱮ ᱟᱹᱜᱩᱭᱮᱫ ᱠᱚᱣᱟ, ᱩᱱᱠᱩ ᱫᱚ ᱠᱷᱩᱵ ᱫᱚ ᱟᱹᱣᱨᱤ ᱠᱚ ᱴᱟᱭᱜᱟᱨ ᱩᱛᱟᱹᱨᱚᱜᱼᱟ, ᱩᱱᱠᱩ ᱴᱟᱭᱜᱟᱨ ᱞᱮ ᱵᱮᱱᱟᱣ ᱞᱮᱠᱚ ᱜᱮ, ᱩᱱᱠᱩ ᱦᱚᱸᱞᱮ ᱟᱥᱮᱱ ᱠᱚᱣᱟ᱾ ᱟᱪᱪᱷᱟ, ᱱᱚᱜᱼᱚᱭ ᱡᱮ ᱟᱯᱮ ᱱᱚᱣᱟ ᱛᱤᱱᱟᱹᱜ ᱵᱚᱪᱷᱚᱨ ᱠᱷᱚᱱ ᱟᱯᱮ ᱯᱮ ᱫᱚᱱ ᱟᱹᱜᱩᱭᱮᱫᱟ? ᱟᱞᱮ 35 ᱵᱚᱪᱷᱚᱨ ᱜᱟᱱ ᱦᱩᱭᱱᱟ ᱮᱠᱷᱚᱱ, ᱠᱟᱨᱟᱢ ᱛᱷᱮᱠᱮ ᱟᱨ ᱱᱚᱣᱟ ᱤᱭᱟᱹ ᱛᱷᱮᱠᱮ, ᱱᱟᱹᱴᱩᱣᱟᱹ ᱛᱷᱮᱠᱮ᱾ ᱟᱪᱪᱷᱟ, ᱱᱚᱣᱟ ᱡᱩᱫᱤ ᱟᱯᱮ ᱮᱴᱟᱜ ᱟᱛᱳ ᱨᱮᱱ ᱡᱩᱫᱤ ᱠᱚ ᱢᱮᱱᱟ ᱟᱞᱮ ᱪᱮᱫ ᱞᱮᱯᱮ, ᱛᱟᱦᱚᱞᱮ ᱠᱷᱟᱱ ᱚᱱᱟ ᱞᱟᱹᱜᱤᱫ ᱛᱮ ᱟᱯᱮ ᱪᱮᱫ ᱠᱚᱣᱟ ᱯᱮ ᱥᱮ ᱚᱱᱟ ᱨᱮᱭᱟᱜ ᱪᱮᱫ ᱞᱮᱠᱟ ᱫᱟᱨᱢᱟᱦᱟ ᱮᱢᱟᱱ ᱠᱚ ᱪᱮᱫ ᱞᱮᱠᱟ? ᱦᱮᱸ, ᱵᱚᱞᱮ ᱡᱟᱦᱟᱸ ᱴᱚᱞᱟ ᱨᱮᱱ ᱡᱩᱫᱤ ᱠᱚ ᱢᱮᱱ ᱠᱷᱟᱱ ᱟᱞᱮ ᱱᱚᱣᱟ ᱵᱟᱞᱮ ᱵᱟᱲᱟᱭᱟ, ᱱᱚᱣᱟ ᱪᱮᱫ ᱦᱚᱴᱚ ᱟᱞᱮ ᱯᱮ, ᱪᱮᱫ ᱟᱠᱚᱣᱟᱞᱮ, ᱠᱤᱱᱛᱩ ᱚᱱᱟ ᱫᱟᱨᱢᱟᱦᱟ ᱢᱮᱱᱟᱜ ᱜᱮᱭᱟ, ᱚᱱᱟ ᱨᱮᱵᱚᱱ ᱜᱟᱞᱢᱟᱨᱟᱣᱟ, ᱜᱟᱞᱢᱟᱨᱟᱣ ᱛᱟᱞᱟ ᱨᱮᱜᱮ ᱛᱚ ᱟᱯᱮ ᱵᱚᱞᱮ ᱪᱮᱫ ᱯᱮ, ᱛᱤᱱᱟᱹᱜ ᱫᱤᱱ ᱫᱷᱚᱨᱮ ᱵᱟᱯᱮ ᱪᱮᱫᱟ, ᱩᱱᱟᱹᱜ ᱫᱤᱱ ᱫᱷᱚᱨᱮ ᱵᱚᱞᱮ ᱟᱞᱮ ᱪᱟᱞᱟᱜ ᱦᱤᱡᱩᱜ ᱛᱮᱜᱮ ᱞᱮ ᱛᱟᱦᱮᱱᱟ᱾ ᱟᱪᱪᱷᱟ, ᱟᱢ ᱚᱠᱟ ᱟᱹᱛᱩ ᱨᱮᱱ ᱠᱟᱱᱟ ᱯᱮ? ᱟᱞᱮ ᱫᱚ ᱨᱟᱡᱽᱱᱚᱜᱚᱨ ᱛᱷᱟᱱᱟ, ᱟᱞᱮ ᱫᱚ ᱵᱟᱹᱵᱩᱯᱩᱨ ᱨᱮᱱ ᱠᱟᱱᱟᱞᱮ᱾ ᱟᱢᱟᱜ ᱧᱩᱛᱩᱢ? ᱤᱧᱟᱹᱜ ᱧᱩᱛᱩᱢ ᱫᱚ ᱵᱟᱹᱵᱩᱡᱚᱱ ᱴᱩᱰᱩ᱾ ᱱᱚᱜᱼᱚᱭ ᱵᱚᱱ ᱟᱸᱡᱚᱢ ᱠᱮᱫᱟ ᱵᱟᱹᱵᱩᱡᱚᱱ ᱴᱩᱰᱩ ᱴᱷᱮᱡ ᱠᱷᱚᱡ, ᱡᱟᱦᱟᱸ ᱛᱤᱱᱟᱹᱜ ᱜᱮ ᱟᱡ ᱮ ᱟᱸᱡᱚᱢ ᱟᱠᱟᱫ ᱥᱮ ᱵᱟᱰᱟᱭ ᱟᱠᱟᱫ, ᱚᱱᱟ ᱫᱷᱟᱨᱟᱛᱮᱭ ᱞᱟᱹᱭᱟᱫ ᱵᱚᱱᱟ᱾ ᱱᱚᱣᱟ ᱠᱷᱚᱱ ᱟᱨᱦᱚᱸ ᱵᱷᱟᱹᱜᱤ ᱱᱚᱣᱟ ᱨᱮᱭᱟᱜ ᱡᱚᱥ ᱛᱮᱫ ᱠᱚ ᱵᱟᱰᱟᱭ ᱛᱟᱵᱚᱱᱟ, ᱱᱟᱹᱴᱩᱣᱟᱹ ᱪᱮᱫᱟᱜ ᱵᱚᱱ ᱫᱚᱱᱮᱫ ᱠᱟᱱᱟ᱾ ᱡᱟᱦᱟᱸᱭ ᱠᱚ ᱱᱚᱝᱠᱟ ᱠᱚ ᱵᱟᱰᱟᱭ ᱛᱟᱵᱚᱱᱟ, ᱩᱱᱠᱩ ᱦᱚᱸ ᱟᱵᱚ ᱧᱟᱯᱟᱢ ᱠᱚ ᱨᱮᱭᱟᱜ ᱠᱩᱨᱩᱢᱩᱴᱩ ᱪᱟᱞᱟᱜᱼᱟ ᱟᱨ ᱩᱱᱠᱩ ᱴᱷᱮᱱ ᱠᱷᱚᱱ ᱵᱟᱲᱟᱭ ᱞᱟᱹᱜᱤᱫ ᱦᱚᱸ ᱠᱩᱨᱩᱢᱩᱴᱩ ᱛᱟᱦᱮᱱᱟ᱾ ᱢᱟ ᱮᱸᱰᱮᱠᱷᱟᱱ ᱥᱟᱱᱟᱢ ᱠᱚᱜᱮ ᱡᱚᱦᱟᱨ᱾ ᱟᱨ ᱚᱱᱟ ᱢᱟᱲᱟᱝ ᱨᱮ ᱱᱤᱛ ᱦᱟᱹᱵᱤᱡ ᱛᱮ ᱡᱟᱦᱟᱸᱭ ᱠᱚ ᱦᱮᱲᱮᱢ ᱟᱲᱟᱝ ᱯᱷᱮᱥᱵᱩᱠ ᱯᱮᱡᱽ ᱨᱮ ᱯᱷᱚᱞᱳ ᱚᱞ ᱨᱮ ᱵᱟᱵᱚᱱ ᱴᱩᱰᱟᱹᱜ ᱠᱟᱜ ᱠᱷᱟᱱ, ᱜᱚᱲᱚ ᱥᱚᱯᱚᱦᱚᱫ ᱞᱮᱠᱟᱛᱮ ᱚᱱᱟ ᱯᱷᱚᱞᱳ ᱚᱞ ᱨᱮᱵᱚᱱ ᱴᱩᱰᱟᱹᱜ ᱢᱟ ᱟᱨ ᱤᱭᱩᱴᱤᱭᱩᱵᱽ ᱪᱮᱱᱮᱞ ᱨᱮᱦᱚᱸ ᱥᱟᱵᱥᱠᱨᱟᱭᱤᱵᱽ ᱛᱟᱵᱚᱱ ᱯᱮ᱾ ᱢᱟ ᱥᱟᱱᱟᱢ ᱠᱚᱜᱮ ᱥᱟᱹᱜᱩᱱ ᱡᱚᱦᱟᱨ᱾